ᱞᱮᱸᱜᱟ ᱛᱮᱭᱟᱜ ᱧᱮᱞ ᱛᱮᱫᱚ ᱦᱟᱱᱟ ᱚᱨᱮᱱ ᱠᱚ᱾ ᱟᱯᱮ ᱞᱟᱛᱟᱨ ᱥᱮᱫ ᱠᱚ ᱚᱨᱟᱝ ᱜᱮ᱾ ᱪᱮᱛᱟᱱ ᱨᱮ ᱪᱮᱛᱟᱱ ᱠᱤᱱ ᱚᱨᱟ, ᱦᱟᱸᱰᱮ ᱦᱟᱱᱟ ᱥᱩᱨ᱾ ᱟᱥᱛᱮ ᱟᱥᱛᱮ ᱢᱤᱫ ᱫᱷᱟᱣ ᱟᱞᱚ ᱯᱚᱨ ᱦᱟᱱᱟ ᱞᱮᱠᱟ ᱵᱩᱡᱷᱟᱹᱣ᱾ ᱱᱩᱭ ᱫᱚ ᱞᱚᱜᱚᱱ ᱨᱟᱠᱟᱵ ᱮᱱ ᱦᱟᱸᱜ᱾ ᱦᱮᱸ, ᱚᱠᱟ ᱛᱤᱧ ᱮᱢᱟ ᱫᱟᱲᱮᱭᱟᱜ ᱠᱟᱱᱟ᱾ ᱛᱩᱞᱟᱹᱣ ᱫᱟᱲᱮᱭᱟᱢᱟ᱾ ᱪᱮᱫ ᱨᱩᱭ ᱢᱮ ᱫᱚ ᱱᱚᱛᱮ᱾ ᱛᱟᱞᱟ ᱨᱮ ᱵᱟᱨ, ᱛᱟᱞᱟ ᱠᱷᱚᱱ ᱫᱚᱨᱠᱟᱨ ᱠᱟᱱᱟ᱾ ᱚᱱᱠᱟ ᱫᱚ ᱵᱟᱝ ᱜᱟᱱᱚᱜᱼᱟ, ᱱᱤᱛᱚᱜ ᱫᱚ ᱥᱚᱡᱷᱮ ᱜᱮ ᱚᱨ ᱟᱬᱜᱚ ᱫᱚᱨᱠᱟᱨᱚᱜ ᱠᱟᱱᱟ᱾ ᱢᱮ, ᱢᱮ᱾ ᱟᱴ ᱡᱚᱱ, ᱪᱟᱨ ᱡᱚᱱ ᱠᱚᱲᱟ᱾ ᱦᱟᱹᱛᱤ ᱵᱟᱹᱧ ᱪᱟᱵᱟ ᱞᱮᱫ᱾ ᱟᱞᱟᱝ ᱦᱚᱸ ᱦᱩᱱᱟᱹᱝ ᱵᱟᱜᱚ ᱞᱮᱱᱠᱷᱟᱱ ᱱᱚᱰᱮ ᱠᱷᱚᱱ ᱦᱚᱸᱞᱟᱝ ᱤᱫᱤ ᱠᱮᱭᱟ ᱢᱮᱱᱛᱮ᱾ ᱵᱟᱝ ᱵᱟᱜᱚᱜ ᱠᱟᱱᱟ ᱥᱮ? ᱢᱟᱥᱮ ᱚᱱᱛᱮ ᱨᱮ ᱯᱮᱨᱮᱡ ᱞᱮᱵᱮᱱ ᱥᱮ ᱵᱟᱹᱵᱩ, ᱠᱟᱴᱟᱢ ᱯᱮᱴᱟᱢ ᱥᱮ᱾ ᱵᱟᱝ ᱦᱤᱡᱩᱜ ᱠᱟᱱᱟ᱾ ᱱᱟᱥᱮᱱᱟᱜ ᱪᱟᱞᱟᱣ ᱪᱟᱞᱟᱣ ᱞᱮᱱ᱾ ᱢᱟ ᱟᱲᱟᱜ ᱞᱮᱜᱮ᱾ ᱢᱟ ᱱᱚᱰᱮ ᱵᱮᱱᱟᱣ ᱵᱤᱱ, ᱱᱚᱰᱮ ᱯᱩᱨᱟᱹ ᱤᱭᱟᱹ ᱚᱱᱟ ᱵᱟᱨᱭᱟ ᱚᱲᱟᱜ ᱵᱚᱱ ᱤᱭᱟᱹ ᱤᱫᱤ ᱠᱮᱜᱼᱟ, ᱵᱚᱱ ᱤᱭᱟᱹ ᱠᱮᱜᱼᱟ, ᱥᱮᱴᱮᱨ ᱠᱮᱜᱼᱟ ᱵᱚᱱ ᱦᱟᱸᱜ᱾ ᱵᱟᱨᱭᱟ ᱯᱮᱭᱟ ᱚᱲᱟᱜ ᱫᱚ ᱠᱟᱛᱷᱟ ᱟᱞᱚᱢ ᱩᱭᱦᱟᱹᱨᱟ, ᱱᱚᱣᱟ ᱯᱩᱨᱟᱹᱣ ᱞᱮᱱ ᱛᱟᱨᱯᱚᱨᱮ ᱵᱷᱟᱹᱵᱤ ᱢᱮ᱾ ᱠᱟᱹᱴᱤᱡ ᱵᱚᱱ ᱨᱩ ᱧᱚᱜᱟ᱾ ᱦᱮᱸ᱾ ᱫᱚᱱ ᱵᱟᱲᱟ ᱧᱚᱜᱟ᱾ ᱮᱥᱮᱫ ᱠᱟᱹᱫᱤᱧ ᱢᱟ᱾ ᱢᱟ ᱵᱟᱹᱧ ᱮᱥᱮᱫ ᱢᱮᱭᱟ, ᱱᱚᱣᱟ ᱠᱚ ᱟᱨ ᱚᱠᱟᱭ ᱯᱮᱭᱟ ᱚᱸᱰᱮ ᱞᱮᱵᱮᱫ ᱵᱤᱱ ᱠᱚᱲᱟ᱾ ᱦᱳᱭ, ᱞᱮᱵᱮᱫ, ᱞᱮᱵᱮᱫ ᱵᱤᱱ᱾ ᱱᱚᱰᱮ᱾ ᱵᱟᱞᱮ ᱫᱟᱲᱮᱭᱟᱜ ᱠᱟᱱᱟ᱾ ᱦᱮᱸ, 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 ᱱᱚᱣᱟ ᱪᱟᱞᱟᱣ ᱜᱚᱫ ᱱᱟ᱾ ᱚᱠᱟ ᱪᱟᱞᱟᱣ ᱮᱱᱟ? ᱦᱮᱸ᱾ ᱵᱚᱦᱚᱜ ᱪᱟᱞᱟᱣ᱾ ᱤᱧ ᱫᱚ ᱵᱩᱥᱟᱹᱜ ᱤᱧ ᱫᱚ ᱨᱟᱠᱟᱵ ᱞᱮᱠᱷᱟᱱ ᱪᱮᱫ ᱮᱢ ᱨᱟᱠᱟᱵ ᱛᱟᱢᱟ? ᱵᱷᱟᱲᱟ ᱱᱚᱛᱮ ᱤᱫᱤ ᱢᱮ᱾ ᱱᱚᱰᱮ ᱫᱚ ᱴᱷᱤᱠ ᱢᱮᱱᱟᱜ ᱪᱮᱫᱟᱜ? ᱟᱢ ᱠᱚᱲᱟ ᱠᱤᱪᱷᱩ ᱠᱟᱱᱟ ᱥᱮ ᱵᱟᱨ ᱧᱚᱜ ᱠᱚᱲᱟ? ᱪᱮᱫ ᱞᱮᱠᱟ ᱠᱚ ᱵᱮᱱᱟᱣᱮᱫ ᱛᱟᱢᱟ? ᱦᱟᱱᱛᱮ ᱵᱟᱢ ᱡᱩᱛ ᱠᱮᱫᱟ? ᱚᱞ ᱞᱮᱱᱠᱷᱟᱱ ᱫᱚ ᱱᱩᱠᱤᱱ ᱫᱚ ᱥᱚᱡᱷᱮ ᱜᱮ ᱚᱛᱟ ᱥᱮᱫᱟ ᱦᱩᱭᱩᱜᱼᱟ᱾ ᱱᱚᱣᱟ ᱡᱮ ᱟᱹᱠᱤᱱ ᱥᱮᱫ ᱦᱚᱸ ᱚᱨᱮᱫ ᱟᱹᱠᱤᱱ, ᱟᱹᱠᱤᱱ ᱜᱮ᱾ ᱚᱱᱟ ᱪᱟᱞᱟᱜ, ᱚᱱᱟ ᱪᱟᱞᱟᱜ᱾ ᱨᱟᱜᱽ ᱜᱚᱫ ᱱᱚᱰᱮ᱾ ᱞᱟᱹᱭ ᱵᱤᱱ᱾ ᱢᱤᱫ ᱨᱮ ᱞᱟᱜᱟᱣ᱾ ᱚᱠᱟ ᱠᱮᱫ ᱵᱮᱱ ᱴᱟᱲᱟ ᱫᱚ? ᱛᱚᱯᱟᱜ ᱠᱮᱫ᱾ ᱱᱟᱥᱮᱱᱟᱜ ᱤᱭᱟᱹ ᱧᱚᱜ ᱥᱮ᱾ ᱱᱚᱣᱟ ᱚᱸᱰᱮ ᱥᱟᱵ ᱢᱮ ᱥᱮ, ᱱᱚᱣᱟ ᱟᱲᱟᱜ ᱧᱚᱜ ᱱᱚᱣᱟ᱾ ᱱᱚᱣᱟ ᱚᱨ ᱠᱟᱱᱟ᱾ ᱚᱨ ᱡᱷᱟᱹᱞᱤ ᱛᱟᱠᱟ᱾ ᱟᱨᱦᱚᱸ ᱵᱤᱱ ᱛᱤᱱᱟᱹᱜ ᱜᱤᱛᱤᱡ ᱜᱚᱫᱚᱜ ᱠᱟᱱᱟ ᱥᱮ ᱪᱮᱫ ᱞᱮᱠᱟ? ᱜᱤᱛᱤᱡ ᱡᱟᱹᱯᱤᱫ ᱨᱮᱦᱚᱸ ᱜᱟᱱᱚᱜ ᱜᱮᱭᱟ᱾ ᱱᱤᱭᱟᱹ ᱠᱷᱟᱹᱲᱤ ᱟᱞᱚᱢ ᱥᱤᱞᱟᱹᱭ ᱢᱮ᱾ ᱵᱮᱱᱟᱣ ᱠᱟᱛᱮ ᱥᱟᱯᱷᱟ ᱡᱚᱱᱟ ᱠᱷᱟᱹᱲ᱾ ᱧᱮᱞ ᱤᱫᱤᱭᱟ᱾ ᱚᱱᱟ ᱤᱭᱟᱹ ᱠᱟᱛᱮ ᱛᱷᱚᱲᱟ ᱛᱚᱯᱟ ᱤᱫᱤ ᱠᱟᱫᱟ᱾ ᱢᱟ, ᱢᱤᱥᱛᱨᱤ ᱠᱟᱱᱟ᱾ ᱟᱞᱮ ᱫᱚ ᱦᱟᱸᱜ ᱤᱭᱟᱹ ᱵᱟᱞᱟ, ᱢᱤᱥᱛᱨᱤ᱾ ᱛᱚᱯᱟ ᱛᱟᱵᱚᱱ ᱯᱮᱥᱮ᱾ ᱦᱮᱸ, ᱵᱟᱹᱵᱩ᱾ ᱦᱮᱸ, ᱤᱱᱟᱹᱜᱮ᱾ ᱟᱯᱮ ᱪᱮᱫ ᱞᱮᱠᱟ ᱵᱚᱞ ᱮᱱᱮᱡ ᱯᱮ?